ᱛᱮᱦᱮᱧ ᱠᱷᱚᱱ ᱩᱱᱤ ᱡᱟᱹᱯᱤᱫ ᱜᱮ ᱵᱟᱭ ᱫᱟᱲᱮᱭᱟᱜᱼᱟ, ᱛᱮᱦᱮᱧ ᱠᱷᱚᱱ ᱡᱟᱹᱯᱤᱫ ᱜᱮ ᱵᱟᱭ ᱫᱟᱲᱮᱭᱟᱜᱼᱟ᱾ ᱦᱮᱸ? ᱢᱟᱲᱟᱝ ᱧᱮᱯᱮᱞ ᱥᱟᱢᱟᱝ᱾ ᱢᱟᱱᱮ ᱱᱚᱝᱠᱟ ᱨᱟᱹᱥᱠᱟᱹ ᱤᱧ ᱛᱤᱥ ᱦᱚᱸ ᱵᱟᱝ ᱧᱮᱞ ᱟᱠᱟᱫᱤᱧ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱛᱮᱦᱮᱧ ᱱᱟᱣᱟ ᱢᱤᱫᱴᱟᱝ ᱫᱤᱱ ᱨᱮ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱟᱠᱟᱱᱟᱹᱧ ᱟᱯᱮ ᱠᱚᱣᱟᱜ ᱥᱟᱢᱟᱝ ᱛᱮ᱾ ᱟᱨ ᱟᱯᱮ ᱡᱚᱛᱚ ᱪᱮᱫ ᱞᱮᱠᱟ ᱢᱮᱱᱟᱜ ᱯᱮᱭᱟ? ᱟᱥᱟ ᱞᱤᱧ ᱡᱚᱛᱚ ᱵᱮᱥ ᱞᱮᱠᱟ ᱜᱮ ᱢᱮᱱᱟᱜ ᱯᱮᱭᱟ᱾ ᱟᱨ ᱟᱹᱞᱤᱧ ᱵᱟᱱᱟ ᱦᱚᱲ ᱮᱠᱫᱚᱢ ᱵᱮᱥ, ᱢᱟᱱᱮ ᱮᱠᱫᱚᱢ ᱢᱚᱥᱛ ᱨᱮᱜᱮ ᱢᱮᱱᱟᱜ ᱞᱤᱧᱟ᱾ ᱟᱨ ᱛᱮᱦᱮᱧ ᱱᱚᱣᱟ ᱵᱷᱤᱰᱤᱭᱳ ᱤᱧ ᱥᱤᱸᱜᱟᱹᱲ ᱵᱮᱲᱟ ᱠᱷᱚᱱ ᱜᱮ ᱮᱛᱚᱦᱚᱵᱮᱜ ᱟᱹᱧ᱾ ᱥᱮᱛᱟᱜ ᱠᱷᱚᱱ ᱫᱚ ᱮᱠᱫᱚᱢ ᱴᱟᱭᱤᱢ ᱜᱮ ᱵᱟᱝ ᱧᱟᱢ ᱟᱠᱟᱫᱟᱹᱧ᱾ ᱥᱮᱛᱟᱜ ᱠᱷᱚᱱ ᱢᱤᱫᱴᱟᱝ ᱠᱟᱹᱢᱤ ᱛᱟᱦᱮᱱᱤᱧ, ᱛᱚ ᱚᱱᱟ ᱠᱟᱹᱢᱤ ᱫᱚ ᱦᱩᱭᱩᱜ ᱠᱟᱱᱟ ᱯᱮᱠᱤᱝ᱾ ᱠᱤᱪᱷᱩ ᱫᱤᱱ ᱠᱷᱚᱱ ᱜᱮ ᱞᱟᱹᱭ ᱟᱯᱮ ᱠᱟᱹᱱᱟᱹᱧ ᱡᱮ ᱫᱟᱬᱟᱱ ᱨᱮᱱᱟᱜ ᱯᱞᱮᱱ ᱢᱮᱱᱟᱜᱼᱟ, ᱫᱟᱬᱟᱱ ᱨᱮᱱᱟᱜ ᱯᱞᱮᱱ ᱢᱮᱱᱟᱜᱼᱟ᱾ ᱚᱱᱟ ᱠᱷᱟᱹᱛᱤᱨ ᱛᱮᱦᱮᱧ ᱯᱷᱟᱭᱱᱟᱞ ᱯᱮᱠᱤᱝ ᱪᱟᱵᱟ ᱠᱮᱜ ᱟᱹᱧ, ᱠᱟᱨᱚᱱ ᱜᱟᱯᱟ ᱪᱟᱞᱟᱜ ᱟᱹᱞᱤᱧ ᱱᱟᱦᱟᱜ, ᱢᱟᱱᱮ ᱚᱲᱟᱜ ᱠᱷᱚᱱ ᱩᱰᱩᱠᱚᱜ ᱟᱹᱞᱤᱧ ᱱᱟᱦᱟᱜ᱾ ᱛᱚ ᱱᱤᱛᱚᱜ ᱨᱮᱜᱮ ᱫᱚ ᱵᱟᱹᱞᱤᱧ ᱞᱟᱹᱭᱮᱜᱼᱟ ᱞᱤᱧ ᱚᱠᱟ ᱥᱮᱱ ᱯᱞᱮᱱ ᱟᱠᱟᱫᱼᱟ ᱞᱤᱧ, ᱚᱱᱟ ᱥᱟᱥᱯᱮᱱᱥ ᱛᱟᱦᱮᱱᱟ ᱱᱟᱦᱟᱜ᱾ ᱟᱯᱮ ᱡᱩᱫᱤ ᱵᱟᱲᱟᱭ ᱥᱟᱱᱟᱭᱮᱫ ᱯᱮᱭᱟ ᱛᱚ ᱟᱹᱞᱤᱧᱟᱜ ᱵᱷᱤᱰᱤᱭᱳ ᱨᱮ ᱠᱚᱱᱴᱤᱱᱤᱭᱩᱥᱞᱤ ᱛᱟᱦᱮᱱ ᱛᱟᱵᱚᱱ ᱯᱮ, ᱛᱚ ᱡᱷᱚᱛᱚ ᱠᱤᱪᱷᱩ ᱵᱩᱡᱷᱟᱹᱣ ᱫᱟᱲᱮᱭᱟᱜᱼᱟ ᱯᱮ ᱱᱟᱦᱟᱜ᱾ ᱟᱨ ᱟᱹᱰᱤ ᱵᱮᱥ ᱵᱮᱥ ᱵᱷᱤᱰᱤᱭᱳ ᱦᱤᱡᱩᱜ ᱞᱟᱹᱜᱤᱫ ᱱᱟᱦᱟᱜ᱾ ᱟᱨ ᱛᱮᱦᱮᱧ ᱱᱚᱣᱟ ᱵᱷᱤᱰᱤᱭᱳ ᱨᱮᱱᱟᱜ ᱠᱟᱨᱚᱱ ᱫᱚ ᱦᱩᱭᱩᱜ ᱠᱟᱱᱟ, ᱛᱮᱦᱮᱧ ᱱᱤᱛᱚᱜ ᱪᱟᱞᱟᱜ ᱠᱟᱱᱟᱞᱤᱧ ᱢᱩᱵᱷᱤ ᱧᱮᱞ, ᱤᱧ ᱮᱠᱞᱟ ᱵᱟᱝᱟ, ᱥᱳᱱᱟ ᱦᱚᱸ ᱥᱟᱶᱛᱮ᱾ ᱟᱨ ᱥᱮᱛᱟᱜ ᱠᱷᱚᱱ ᱠᱟᱹᱢᱤ ᱠᱟᱹᱢᱤ ᱛᱮ ᱞᱟᱸᱜᱟ ᱪᱟᱵᱟ ᱟᱠᱟᱱᱟᱹᱧ, ᱚᱱᱟ ᱠᱷᱟᱹᱛᱤᱨ ᱛᱮ ᱥᱳᱱᱟ ᱞᱟᱹᱭ ᱠᱮᱜᱼᱟ, "ᱪᱚᱞᱚ ᱠᱟᱹᱴᱤᱡ ᱪᱩᱞᱩᱝ ᱢᱩᱵᱷᱤ ᱠᱚ ᱪᱟᱞᱟᱜ ᱞᱮᱜᱮ ᱞᱟᱝ᱾" ᱟᱨ ᱱᱩᱭ ᱱᱚᱰᱮ ᱮᱠᱷᱚᱱᱳ ᱵᱟᱭ ᱨᱮᱰᱤ ᱠᱟᱱᱟ, ᱟᱡ ᱜᱮ ᱩᱥᱠᱟᱹ ᱠᱟᱛᱮ ᱤᱧ ᱫᱚ ᱨᱮᱰᱤ, ᱟᱨ ᱪᱮᱫ, ᱤᱧ ᱫᱚ ᱪᱮᱫ? ᱟᱨ ᱱᱚᱣᱟ ᱫᱚᱛᱚ ᱫᱚ ᱤᱧᱟᱹᱜ ᱫᱚᱛᱚ᱾ ᱵᱟᱝᱟ, ᱚᱱᱟ ᱧᱮᱞᱚᱜ ᱠᱟᱱᱟ, ᱱᱚᱣᱟ ᱫᱚ ᱮᱠᱪᱩᱭᱮᱞᱤ ᱤᱧ ᱞᱟᱹᱜᱤᱫ ᱮ ᱠᱤᱨᱤᱧ ᱞᱮᱫ, ᱩᱱᱤ ᱦᱚᱨᱚᱜᱮᱫ ᱛᱟᱦᱮᱱᱟ᱾ ᱛᱟᱨᱯᱚᱨᱮ ᱚᱱᱟ ᱛᱤᱱᱟᱹᱜ ᱪᱚᱨᱚᱠ᱾ ᱵᱟᱵᱟ, ᱩᱱᱤᱭᱟᱜ ᱜᱮ ᱫᱚᱛᱚ ᱠᱟᱱᱟ, ᱮᱠᱪᱩᱭᱮᱞᱤ ᱠᱩᱥᱤ ᱠᱟᱹᱱᱟᱹᱧ᱾ ᱱᱚᱜᱼᱚᱭ ᱧᱮᱞ ᱫᱟᱲᱮᱭᱟᱜ ᱠᱟᱱᱟ ᱯᱮ ᱥᱮ ᱛᱤᱱᱟᱹᱜ ᱪᱚᱨᱚᱠ, ᱮᱠᱪᱩᱭᱮᱞᱤ ᱠᱟᱹᱴᱤᱡ ᱯᱷᱤᱴ ᱯᱷᱟᱴ ᱧᱮᱞᱚᱜ ᱠᱟᱹᱱᱟᱹᱧ᱾ ᱚᱸᱰᱮ ᱵᱮᱫ ᱢᱮ, ᱛᱟᱦᱞᱮ ᱧᱮᱞᱚᱜᱼᱟ᱾ ᱦᱳᱭ, ᱮᱠᱪᱩᱭᱮᱞᱤ ᱱᱚᱣᱟ ᱫᱚ ᱤᱧ ᱞᱟᱹᱜᱤᱫ ᱥᱯᱳᱨᱴᱥ ᱞᱟᱹᱜᱤᱫ ᱜᱮ ᱠᱤᱨᱤᱧ ᱞᱮᱭ, ᱢᱮᱱᱠᱷᱟᱱ ᱱᱚᱣᱟ ᱫᱚ ᱠᱚᱲᱟ ᱦᱚᱨᱚᱜ ᱫᱟᱲᱮᱭᱟᱜᱼᱟ, ᱚᱱᱟ ᱠᱷᱟᱹᱛᱤᱨ ᱛᱮ ᱟᱡ ᱫᱚ ᱚᱠᱚᱭ ᱦᱟᱛᱟᱣ ᱞᱟᱹᱭᱟ ᱠᱟᱜ᱾ ᱱᱚᱣᱟ ᱠᱩᱞᱤ ᱫᱚ? ᱦᱳᱭ, ᱮᱠᱪᱩᱭᱮᱞᱤ ᱱᱚᱣᱟ ᱠᱚᱲᱟ ᱪᱮᱫ ᱜᱮ᱾ ᱤᱧᱟᱹᱜ ᱪᱮᱫ? ᱟᱪᱪᱷᱟ, ᱟᱪᱪᱷᱟ, ᱛᱚ ᱪᱚᱞᱚ, ᱚᱠᱟᱨᱮ ᱪᱟᱞᱟᱜ ᱟᱞᱟᱝ ᱱᱤᱛᱚᱜ? ᱛᱚ ᱱᱤᱛᱚᱜ ᱢᱩᱵᱷᱤ ᱧᱮᱞ ᱯᱞᱟᱱ ᱢᱮᱱᱟᱜ ᱛᱟᱹᱞᱤᱧᱟ, ᱟᱵᱛᱟᱨ᱾ ᱯᱷᱟᱥᱴ ᱰᱮ ᱨᱮᱱᱟᱜ ᱤᱵᱷᱤᱱᱤᱝ ᱥᱳ ᱫᱚᱦᱚ ᱠᱟᱜ ᱞᱤᱧ, ᱪᱮᱫᱟᱜ ᱥᱮ ᱯᱷᱟᱥᱴ ᱰᱮ ᱤᱧᱟᱹᱜ ᱠᱟᱹᱢᱤ ᱛᱟᱦᱮᱸ ᱞᱮᱱᱟ, ᱛᱚ ᱤᱧ ᱵᱟᱝ ᱪᱟᱞᱟᱣ ᱫᱟᱲᱮ ᱞᱤᱧ᱾ ᱛᱚ ᱵᱷᱟᱵᱤ ᱠᱮᱜ ᱟᱹᱧ ᱛᱟᱨᱟᱥᱤᱧ ᱪᱚᱞᱚ, ᱛᱮᱦᱮᱧ ᱫᱚ ᱢᱟᱱᱮ ᱪᱮᱫ ᱞᱟᱹᱭ ᱜᱮᱭᱟ ᱠᱚ, ᱟᱹᱰᱤ ᱫᱤᱱ ᱠᱷᱚᱱ ᱮᱠᱥᱟᱭᱤᱴᱢᱮᱱᱴ ᱨᱮ ᱢᱮᱱᱟᱧᱟ᱾ ᱟᱨ ᱥᱟᱶᱛᱮ ᱢᱟ ᱛᱟᱦᱮᱱ ᱯᱮ, ᱩᱱᱤ ᱢᱟ ᱞᱟᱹᱭ ᱦᱩᱭ ᱟᱠᱟᱫ ᱯᱮᱭᱟ ᱡᱮ ᱛᱟᱦᱮᱱ ᱯᱮ ᱱᱟ, ᱥᱟᱶᱛᱮ ᱟᱹᱰᱤ ᱜᱟᱱ ᱠᱤᱪᱷᱤ ᱮᱠᱥᱟᱭᱤᱴᱢᱮᱱᱴ ᱵᱟᱞᱟ ᱵᱷᱤᱰᱤᱭᱳ ᱦᱤᱡᱩᱜ ᱞᱟᱹᱜᱤᱫ᱾ ᱟᱥᱟᱭᱟᱹᱧ ᱱᱟ ᱵᱷᱤᱰᱤᱭᱳ ᱠᱩᱥᱤᱭᱟᱜ ᱯᱮ ᱱᱟᱦᱟᱜ᱾ ᱪᱮᱫ ᱞᱟᱹᱭ, ᱥᱟᱥᱯᱮᱱᱥ ᱫᱚ ᱵᱟᱝ ᱠᱷᱩᱞᱟᱹᱣ ᱦᱟᱛᱟᱲᱮᱜ ᱟᱹᱧ, ᱚᱱᱟ ᱫᱚ ᱱᱟᱦᱟᱜ ᱛᱟᱭᱱᱚᱢ ᱛᱮ ᱱᱟᱦᱟᱜ ᱵᱟᱹᱭ ᱵᱟᱹᱭ ᱛᱮ ᱧᱮᱞ ᱤᱫᱤ ᱯᱮ ᱱᱟᱦᱟᱜ᱾ ᱟᱹᱞᱤᱧᱟᱜ ᱚᱠᱚᱭ ᱠᱚ ᱤᱱᱥᱴᱟᱜᱨᱟᱢ ᱨᱮ ᱢᱮᱱᱟᱜ ᱯᱮᱭᱟ, ᱭᱩᱴᱩᱵᱽ ᱨᱮ ᱢᱮᱱᱟᱜ ᱯᱮᱭᱟ, ᱡᱷᱚᱛᱚ ᱦᱚᱲ ᱧᱮᱞ ᱛᱟᱵᱚᱱ ᱯᱮ᱾ ᱟᱥᱟᱭᱟᱹᱧ ᱱᱟᱦᱟᱜ ᱵᱷᱤᱰᱤᱭᱳ ᱠᱚ ᱡᱷᱚᱛᱚ ᱱᱟᱦᱟᱜ ᱯᱩᱨᱟᱹ ᱫᱚᱢᱫᱟᱨ ᱱᱟᱦᱟᱜ ᱠᱩᱥᱤᱭᱟᱜ ᱯᱮ, ᱡᱷᱚᱛᱚ ᱠᱤᱪᱷᱩ ᱨᱮᱰᱤ᱾ ᱟᱨ ᱫᱮᱠᱷᱟᱣ ᱟᱯᱮ ᱠᱟᱹᱱᱟᱹᱧ, ᱧᱮᱞ ᱛᱟᱵᱚᱱ ᱯᱮ᱾ ᱯᱮᱠᱤᱝ ᱯᱩᱨᱟᱹ ᱥᱚᱭ ᱥᱚᱭ ᱨᱮ᱾ ᱱᱟᱭ, ᱱᱚᱣᱟ ᱢᱤᱫᱴᱟᱝ, ᱱᱚᱣᱟ ᱢᱤᱫᱴᱟᱝ, ᱟᱨ ᱱᱚᱣᱟ ᱢᱤᱫᱴᱮᱱ ᱵᱟᱨᱭᱟ, ᱱᱚᱣᱟ ᱢᱤᱫᱴᱮᱱ ᱵᱟᱨᱭᱟ, ᱱᱚᱣᱟ ᱫᱚ ᱟᱞᱚᱯᱮ ᱧᱮᱞᱟ᱾ ᱛᱚ ᱱᱚᱣᱟ ᱵᱟᱨᱭᱟ ᱯᱮᱠᱤᱝ ᱢᱮᱱᱟᱜᱼᱟ, ᱟᱨᱚ ᱢᱤᱫᱴᱤᱡ ᱡᱟᱭᱜᱟ ᱨᱮ ᱢᱮᱱᱟᱜᱼᱟ ᱢᱤᱫᱴᱤᱡ ᱞᱚᱜᱮᱡᱽ᱾ ᱛᱚ ᱵᱟᱨᱭᱟ ᱜᱮ ᱱᱟᱜ ᱞᱚᱜᱮᱡᱽ ᱤᱫᱤ ᱞᱟᱹᱜᱤᱫ ᱞᱤᱧ᱾ ᱛᱚ ᱯᱩᱨᱟᱹ ᱯᱮᱠᱤᱝ ᱠᱚ, ᱱᱚᱣᱟ ᱠᱚ ᱯᱩᱨᱟᱹ ᱯᱷᱩᱞᱴᱩᱥ ᱯᱩᱨᱟᱹ ᱨᱮᱰᱤ ᱜᱮᱭᱟ᱾ ᱦᱳᱭ, ᱟᱨ ᱢᱤᱫ ᱥᱟᱶᱛᱮ ᱵᱟᱨᱭᱟ ᱯᱞᱮᱱ ᱢᱮᱱᱟᱜᱼᱟ᱾ ᱚᱱᱟ ᱫᱚ ᱱᱤᱛᱚᱜ ᱵᱟᱞᱟᱝ ᱞᱟᱹᱭᱟ ᱞᱟᱝ᱾ ᱚᱦᱚ, ᱢᱤᱫᱴᱮᱡ ᱢᱤᱫᱴᱮᱡ ᱠᱟᱛᱷᱟ, ᱢᱤᱫᱴᱮᱡ ᱢᱤᱫᱴᱮᱡ ᱠᱟᱛᱷᱟ, ᱦᱚᱡᱚᱢ ᱵᱟᱝ ᱦᱩᱭᱩᱜ ᱠᱟᱱ ᱛᱤᱧᱟ᱾ ᱪᱷᱩᱴᱤ ᱦᱚᱸ ᱦᱟᱛᱟᱣ ᱦᱩᱭ ᱟᱠᱟᱱᱟ, ᱛᱚ ᱱᱤᱛ ᱫᱚ ᱯᱩᱨᱟᱹ ᱥᱚᱭ ᱥᱚᱭ ᱨᱮ ᱯᱩᱨᱟᱹ ᱴᱩᱨ ᱨᱮᱜᱮ ᱪᱟᱞᱟᱜ ᱠᱟᱱᱟᱞᱤᱧ᱾ ᱥᱟᱥᱯᱮᱱᱥ ᱨᱮᱜᱮ ᱛᱟᱦᱮᱸ ᱠᱚᱜ ᱯᱮ, ᱟᱥᱟᱭᱮᱱᱟ ᱵᱷᱤᱰᱤᱭᱳ ᱠᱚ ᱥᱟᱶ ᱛᱮᱜᱮ ᱛᱟᱦᱮᱱ ᱯᱮ ᱱᱟᱦᱟᱜ, ᱢᱤᱫᱴᱮᱱ ᱢᱤᱫᱴᱮᱱ ᱯᱚᱨᱮ ᱦᱤᱡᱩᱜᱼᱟ ᱱᱟᱦᱟᱜ, ᱥᱚᱨᱴᱥ ᱠᱚ ᱧᱮᱞᱟ ᱯᱮ ᱱᱟᱦᱟᱜ, ᱟᱨ ᱵᱷᱤᱰᱤᱭᱳ ᱢᱟ ᱛᱟᱦᱮᱱᱟ ᱯᱩᱨᱟᱹᱯᱩᱨᱤ ᱰᱤᱴᱮᱞᱥ ᱨᱮ ᱱᱟᱦᱟᱜ ᱞᱟᱹᱭ ᱟᱹᱞᱤᱧ᱾ ᱛᱮᱦᱮᱧ ᱞᱟᱹᱜᱤᱫ ᱫᱚ ᱤᱱᱟᱹᱜ ᱜᱮ᱾ ᱟᱪᱪᱷᱟ, ᱟᱪᱪᱷᱟ, ᱤᱱᱟᱹᱜ ᱜᱮ᱾ ᱤᱧ ᱢᱟ ᱯᱩᱨᱟᱹ ᱞᱟᱡ ᱛᱟᱨ ᱠᱷᱟᱹᱞᱤ ᱚᱰᱚᱠ ᱩᱛᱟᱹᱨᱚᱜ ᱠᱟᱱ ᱛᱤᱧᱟ᱾ ᱪᱟᱞᱟᱜ, ᱟᱫᱚ ᱵᱟᱝ ᱵᱤᱞᱚᱢ ᱠᱟᱛᱮ ᱢᱩᱵᱷᱤ ᱠᱚ ᱧᱮᱞ ᱞᱟᱹᱜᱤᱫ ᱪᱟᱞᱟᱣ ᱞᱟᱹᱜᱤᱫ ᱞᱤᱧ᱾ ᱦᱳᱭ᱾ ᱱᱤᱛᱚᱜ ᱟᱨ ᱢᱩᱵᱷᱤ ᱞᱟᱹᱜᱤᱫ ᱫᱮᱨᱤᱜ ᱠᱟᱱᱟᱞᱤᱧ, ᱵᱤᱞᱚᱢ ᱢᱟᱱᱮ ᱟᱹᱞᱤᱧ ᱦᱚᱸ ᱵᱤᱞᱚᱢ ᱪᱟᱵᱟ ᱟᱠᱟᱱᱟᱞᱤᱧ᱾ ᱛᱚ ᱪᱚᱞᱚ᱾ ᱟᱨ ᱡᱮᱠᱮᱴ ᱠᱚ ᱵᱟᱝ ᱦᱚᱨᱚᱜᱟᱢ? ᱦᱳᱭ, ᱡᱮᱠᱮᱴ ᱦᱚᱨᱚᱜ ᱜᱮ ᱥᱮ? ᱟᱪᱪᱷᱟ, ᱚᱱᱟ ᱥᱟᱯᱷᱟ ᱞᱮᱭᱟᱢ? ᱵᱟᱝᱟ᱾ ᱵᱟᱝ ᱥᱟᱯᱷᱟ ᱜᱮ, ᱟᱢ ᱡᱚᱸᱫᱽᱨᱟ ᱚᱱᱟ ᱜᱮ ᱦᱚᱨᱚᱜ ᱢᱮ᱾ ᱤᱧ ᱫᱚ ᱥᱚᱫᱟ ᱦᱚᱲ ᱡᱚᱸᱫᱽᱨᱟ ᱜᱮᱭᱟ ᱢᱟᱧ᱾ ᱡᱮ ᱠᱟᱹᱴᱤᱡ ᱪᱩᱞᱩᱝ ᱡᱟᱢᱟᱭ ᱛᱟᱭ ᱠᱟᱹᱴᱤᱡ ᱪᱩᱞᱩᱝ ᱪᱚᱨᱚᱠ ᱦᱚᱪᱚᱧᱟᱭ, ᱡᱮ ᱵᱟᱝᱟ ᱤᱧ ᱡᱟᱢᱟᱭ ᱫᱚ ᱠᱟᱹᱴᱤᱡ ᱪᱩᱞᱩᱝ ᱦᱮᱱᱰᱥᱚᱢ ᱦᱚᱪᱚᱭᱤᱧ, ᱪᱮᱦᱨᱟ ᱦᱚᱪᱚᱭᱤᱧ᱾ ᱟᱦᱟ, ᱟᱦᱟ᱾ ᱟᱢ ᱫᱚ ᱮᱢᱱᱤ ᱛᱮ ᱪᱮᱦᱨᱟ ᱜᱮ᱾ ᱛᱤᱱᱟᱹᱜ ᱪᱚᱨᱚᱠ ᱧᱮᱞᱚᱜ ᱠᱟᱱᱟ, ᱟᱨ ᱧᱮᱞ ᱫᱟᱲᱮᱭᱟᱜ ᱠᱟᱱᱟ ᱯᱮ ᱠᱤᱪᱷᱩ ᱪᱮᱧᱡᱮᱥ ᱧᱮᱞᱚᱜ ᱠᱟᱱᱟ᱾ ᱟᱨ ᱱᱩᱭ ᱫᱚ ᱯᱩᱨᱟᱹ ᱫᱟᱲᱤ ᱠᱚ ᱜᱮᱫ ᱟᱠᱟᱫ, ᱯᱩᱨᱟᱹ ᱮᱠᱫᱚᱢ᱾ ᱛᱮᱦᱮᱧ ᱠᱷᱚᱱ ᱩᱱᱤ ᱡᱟᱹᱯᱤᱫ ᱜᱮ ᱵᱟᱭ ᱫᱟᱲᱮᱭᱟᱜᱼᱟ, ᱛᱮᱦᱮᱧ ᱠᱷᱚᱱ ᱡᱟᱹᱯᱤᱫ ᱜᱮ ᱵᱟᱭ ᱫᱟᱲᱮᱭᱟᱜᱼᱟ᱾ ᱦᱮᱸ? ᱢᱟᱲᱟᱝ ᱧᱮᱯᱮᱞ ᱥᱟᱢᱟᱝ ᱢᱟᱱᱮ ᱱᱚᱝᱠᱟ ᱨᱟᱹᱥᱠᱟᱹ ᱤᱧ ᱛᱤᱥ ᱦᱚᱸ ᱵᱟᱝ ᱧᱮᱞ ᱟᱠᱟᱫᱤᱧ᱾ ᱟᱨ ᱩᱱᱤ ᱮᱠᱞᱟ ᱫᱚ ᱵᱟᱝᱟ, ᱤᱧ ᱦᱚᱸ ᱨᱟᱹᱥᱠᱟᱹ ᱨᱮ ᱢᱮᱱᱟᱹᱧ ᱯᱩᱨᱟᱹ᱾ ᱛᱚ ᱯᱷᱟᱭᱱᱟᱞᱤ ᱟᱹᱰᱤ ᱫᱤᱱ ᱯᱚᱨᱮ, ᱟᱹᱰᱤ ᱫᱤᱱ ᱯᱚᱨᱮ ᱦᱳᱭ᱾ ᱢᱤᱫᱴᱟᱝ ᱥᱮᱬᱟ ᱴᱨᱤᱯ ᱜᱮ ᱢᱟᱨᱟᱣ ᱮᱫᱼᱟ ᱞᱤᱧ᱾ ᱟᱨ ᱪᱮᱫ ᱞᱟᱹᱭᱟ ᱞᱤᱧ, ᱟᱥᱟᱭᱮᱱᱟ ᱵᱷᱤᱰᱤᱭᱳ ᱠᱩᱥᱤᱭᱟᱜ ᱯᱮ, ᱵᱟᱹᱭ ᱵᱟᱹᱭ ᱛᱮ ᱥᱟᱶᱛᱮ ᱛᱟᱦᱮᱱ ᱯᱮ᱾ ᱟᱯᱮ ᱜᱮᱥ ᱛᱟᱵᱚᱱ ᱯᱮ, ᱱᱚᱣᱟ ᱨᱮᱱᱟᱜ ᱠᱚᱢᱮᱱᱴ ᱨᱮ ᱞᱟᱹᱭ ᱛᱟᱵᱚᱱ ᱯᱮ, ᱛᱚ ᱧᱮᱞ ᱞᱮᱜᱮ ᱵᱚᱱ ᱡᱮ ᱚᱠᱚᱭᱟᱜ ᱴᱷᱤᱠ ᱦᱩᱭᱩᱜ ᱠᱟᱱᱟ᱾ ᱞᱚᱠᱥᱢᱤ ᱯᱨᱤᱭᱟ ᱢᱩᱨᱢᱩ ᱫᱚ ᱚᱞᱨᱮᱰᱤ ᱞᱚᱠᱥᱢᱤ ᱯᱨᱤᱭᱟ, ᱞᱚᱠᱥᱢᱤ ᱯᱨᱤᱭᱟ, ᱩᱱᱤ ᱫᱚ ᱞᱟᱹᱭ ᱦᱩᱭ ᱟᱠᱟᱭ᱾ ᱵᱟᱝᱟ, ᱚᱱᱠᱟ ᱫᱚ ᱵᱟᱝᱟ, ᱧᱩᱛᱩᱢ, ᱧᱩᱛᱩᱢ, ᱡᱟᱭᱜᱟ ᱧᱩᱛᱩᱢ᱾ ᱦᱳᱭ, ᱩᱱᱤ ᱫᱚ ᱞᱟᱹᱭ ᱦᱩᱭ ᱟᱠᱟᱭ, ᱢᱟᱱᱮ ᱡᱟᱭᱜᱟ ᱧᱩᱛᱩᱢ ᱫᱚ ᱵᱟᱝ ᱨᱮᱦᱚᱸ ᱛᱚ, ᱦᱮᱸ, ᱜᱮᱥ ᱫᱚ ᱢᱟᱨᱟᱣ ᱟᱠᱟᱭ ᱯᱩᱨᱟᱹ, ᱯᱩᱨᱟᱹ᱾ ᱩᱱᱤ ᱫᱚ ᱯᱩᱨᱟᱹ ᱧᱮᱞᱮᱫ ᱛᱟᱞᱟᱝ᱾ ᱚ ᱦᱚᱸ, ᱛᱚ ᱪᱚᱞᱚ, ᱡᱟᱹᱥᱛᱤ ᱵᱟᱝ ᱵᱤᱞᱚᱢ ᱠᱟᱛᱮ ᱱᱤᱛᱚᱜ ᱩᱰᱩᱠ ᱞᱮᱜᱮ ᱞᱤᱧ᱾ ᱟᱨ ᱤᱧ ᱦᱚᱸ ᱱᱤᱛᱚᱜ ᱦᱚᱨᱚᱜᱟᱹᱧ ᱱᱟ ᱥᱳᱭᱮᱴᱟᱨ ᱠᱚ, ᱟᱨ ᱱᱚᱣᱟ ᱥᱳᱭᱮᱴᱟᱨ ᱦᱚᱨᱚᱜᱟᱹᱧ ᱱᱤᱛᱚᱜ, ᱟᱨ ᱪᱟᱫᱚᱨ ᱠᱚ ᱤᱫᱤ, ᱤᱧ ᱯᱩᱨᱟᱹ ᱢᱚᱡᱟ ᱠᱚ ᱢᱟᱱᱮ ᱦᱚᱨᱚᱜ ᱦᱩᱭ ᱠᱟᱹᱧ᱾ ᱮᱠᱪᱩᱭᱮᱞᱤ ᱱᱚᱣᱟ ᱢᱟᱲᱟᱝ ᱫᱷᱟᱣ ᱡᱮ ᱚᱱᱟ ᱪᱮᱫ ᱢᱩᱵᱷᱤ ᱛᱟᱦᱮᱸ ᱞᱮᱱᱟ, ᱣᱟᱠᱟᱱᱰᱟ ᱯᱷᱚᱨᱮᱵᱷᱟᱨ, ᱚᱱᱟ ᱣᱟᱠᱟᱱᱰᱟ ᱯᱷᱚᱨᱮᱵᱷᱟᱨ ᱧᱮᱞ ᱪᱟᱞᱟᱜ ᱥᱚᱢᱚᱭ ᱵᱟᱯᱨᱮ, ᱤᱧ ᱢᱟ ᱪᱮᱫ ᱢᱟᱱᱮ ᱛᱚᱲᱚᱵᱚᱲᱚ ᱨᱮ ᱪᱮᱫ ᱦᱚᱸ ᱵᱟᱝ ᱤᱫᱤ ᱠᱟᱹᱧ, ᱥᱳᱭᱮᱴᱟᱨ ᱠᱚ ᱪᱮᱫ ᱦᱚᱸ ᱵᱟᱝᱟ᱾ ᱟᱨ ᱱᱩᱠᱩ ᱯᱮ ᱦᱚᱲ ᱪᱟᱞᱟᱣ ᱞᱮᱱᱟ ᱠᱚ, ᱯᱮ ᱦᱚᱲ ᱜᱮ ᱤᱫᱤ ᱞᱮᱫᱼᱟ ᱠᱚ᱾ ᱛᱚ ᱩᱱᱠᱩ ᱫᱚ ᱯᱩᱨᱟᱹ ᱟᱹᱰᱤ ᱢᱚᱥᱛ ᱨᱮ ᱧᱮᱞ ᱟᱠᱟᱫ ᱠᱚ, ᱟᱨ ᱤᱧ ᱢᱟ ᱯᱩᱨᱟᱹ ᱛᱷᱟᱨ ᱛᱷᱟᱨ ᱮᱱᱟᱹᱧ, ᱯᱩᱨᱟᱹ ᱛᱷᱟᱨ ᱛᱷᱟᱨ᱾ ᱦᱤᱨᱳ ᱜᱤᱨᱤ, ᱦᱤᱨᱳ ᱜᱤᱨᱤ᱾ ᱵᱟᱲᱟᱭ ᱜᱮᱭᱟᱢ ᱨᱟᱵᱟᱝ ᱫᱤᱱ ᱛᱚ ᱠᱟᱹᱴᱤᱡ ᱪᱩᱞᱩᱝ ᱢᱟ ᱡᱟᱠᱮᱴ ᱯᱷᱟᱠᱮᱴ ᱢᱟ ᱦᱚᱨᱚᱜ ᱠᱟᱛᱷᱟ᱾ ᱟᱨ ᱮᱥᱤ ᱪᱟᱹᱞᱩᱜ ᱠᱟᱱ ᱛᱟᱦᱮᱸᱫ ᱚᱱᱟ ᱴᱟᱭᱤᱢ ᱨᱮ, ᱛᱚ ᱫᱚᱢᱮ ᱜᱮ ᱨᱟᱵᱟᱝ ᱵᱩᱡᱷᱟᱹᱜ ᱠᱟᱱ ᱛᱟᱦᱮᱸᱫ᱾ ᱛᱚ ᱚᱱᱟ ᱠᱷᱟᱹᱛᱤᱨ ᱛᱮᱦᱮᱧ ᱫᱚ ᱵᱟᱝᱟ, ᱛᱮᱦᱮᱧ ᱫᱚ ᱤᱧ ᱥᱳᱭᱮᱴᱟᱨ, ᱪᱟᱫᱚᱨ, ᱢᱚᱡᱟ ᱡᱷᱚᱛᱚ ᱢᱤᱫ ᱥᱟᱶᱛᱮ ᱤᱫᱤ᱾ ᱛᱚ ᱪᱚᱞᱚ ᱩᱰᱩᱠ ᱞᱮᱜᱮ ᱞᱤᱧ, ᱛᱟᱨᱯᱚᱨ ᱠᱟᱹᱴᱤᱡ ᱠᱟᱹᱴᱤᱡ ᱫᱮᱠᱷᱟᱭ ᱯᱮ ᱤᱧ ᱱᱟ, ᱦᱟᱸᱰᱮ ᱥᱮᱴᱮᱨ ᱠᱟᱛᱮ ᱢᱟ ᱫᱮᱠᱷᱟ ᱯᱮ ᱤᱧ ᱱᱟᱦᱟᱜ᱾ ᱛᱚ ᱪᱚᱞᱚ ᱩᱰᱩᱠ ᱦᱩᱭᱱᱟᱞᱤᱧ ᱵᱟᱱᱟ ᱦᱚᱲ ᱛᱮᱜᱮ, ᱟᱨ ᱥᱳᱱᱟ ᱫᱚ ᱩᱰᱩᱠᱚᱜ ᱠᱟᱱ ᱜᱮᱭᱟᱭ᱾ ᱟᱨ ᱧᱮᱞ ᱫᱟᱲᱮᱧ ᱠᱟᱱᱟ ᱯᱮ, ᱤᱧ ᱯᱩᱨᱟᱹ ᱯᱚᱴᱚᱢ ᱪᱟᱵᱟ ᱟᱠᱟᱱᱟᱹᱧ᱾ ᱟᱨ ᱮᱠᱪᱩᱭᱮᱞᱤ ᱱᱤᱛᱚᱜ ᱩᱱᱟᱹᱜ ᱴᱟ ᱨᱟᱵᱟᱝ ᱵᱟᱹᱱᱩᱜᱼᱟ, ᱱᱤᱛᱚᱜ ᱫᱚ ᱠᱷᱟᱹᱞᱤ ᱥᱳᱭᱮᱴᱟᱨ ᱛᱮᱜᱮ ᱦᱩᱭ ᱠᱚᱜᱼᱟ, ᱢᱮᱱᱠᱷᱟᱱ ᱤᱧ ᱛᱮᱦᱮᱧ ᱵᱚᱦᱚᱜ ᱩᱵ ᱚᱫᱟ ᱠᱟᱹᱧ ᱛᱚ, ᱚᱱᱟ ᱠᱷᱟᱹᱛᱤᱨ ᱛᱮ ᱡᱚᱸᱫᱽᱨᱟᱜ ᱛᱤᱧᱟ᱾ ᱛᱚ ᱱᱤᱛᱚᱜ ᱱᱚᱣᱟᱛᱮ ᱯᱩᱨᱟᱹ ᱰᱷᱟᱠᱟ ᱠᱟᱛᱮ ᱜᱮ ᱪᱟᱞᱟᱜ ᱤᱧ ᱦᱟᱸᱜ᱾ ᱟᱨ ᱩᱱᱤ ᱦᱤᱡᱩᱜ ᱠᱟᱱᱟᱭ, ᱵᱟᱨᱭᱟ ᱮᱠᱥᱟᱭᱤᱴᱢᱮᱱᱴ, ᱛᱮᱦᱮᱧ ᱢᱟ ᱢᱩᱵᱷᱤ ᱮᱠᱥᱟᱭᱤᱴᱢᱮᱱᱴ ᱟᱨ ᱜᱟᱯᱟ ᱨᱮᱱᱟᱜ ᱮᱠᱥᱟᱭᱤᱴᱢᱮᱱᱴ, ᱵᱟᱨᱭᱟ ᱢᱤᱫ ᱥᱟᱶᱛᱮ᱾ ᱚᱲᱟᱜ ᱦᱚᱲ ᱫᱚ ᱮᱜᱮᱨᱮᱫ ᱞᱮᱭᱟ ᱠᱚ ᱡᱮ ᱛᱮᱦᱮᱧ ᱜᱮ ᱢᱩᱵᱷᱤ ᱧᱮᱞ ᱪᱟᱞᱟᱜ ᱢᱮᱱᱟᱜᱼᱟ ᱛᱟᱵᱤᱱᱟ᱾ ᱦᱳᱭ, ᱠᱤᱱᱛᱩ ᱚᱠᱚᱭ ᱵᱩᱡᱷᱟᱹᱣᱟᱭ ᱡᱮ ᱛᱮᱦᱮᱧ ᱢᱟ ᱵᱮᱥ ᱢᱩᱵᱷᱤ ᱢᱤᱫᱴᱟᱝ ᱩᱰᱩᱠᱚᱜ ᱠᱟᱱᱟ ᱥᱮ᱾ ᱚᱵᱛᱟᱨ ᱡᱩᱫᱤ ᱛᱮᱦᱮᱧ ᱵᱟᱹᱞᱤᱧ ᱧᱮᱞᱟᱞᱤᱧ, ᱦᱟᱱᱛᱮ ᱜᱮ ᱯᱩᱱᱮ ᱢᱤᱫ ᱪᱟᱸᱫᱚ ᱯᱚᱨᱮ, ᱛᱚ ᱟᱨ ᱢᱤᱫ ᱪᱟᱸᱫᱚ ᱯᱚᱨᱮ ᱚᱱᱟ ᱥᱚ ᱥᱚᱨᱚᱢᱟ᱾ ᱪᱚᱞᱚ᱾ ᱦᱩᱭᱱᱟ? ᱯᱷᱟᱭᱱᱟᱞᱤ ᱱᱤᱛᱚᱜ ᱫᱚ ᱥᱮᱴᱮᱨ ᱦᱩᱭ ᱟᱠᱟᱱᱟ ᱞᱤᱧ, ᱠᱤᱱᱛᱩ ᱯᱳᱥᱴᱟᱨ ᱜᱮ ᱵᱟᱹᱞᱤᱧ ᱧᱮᱞ ᱧᱟᱢᱮᱫᱼᱟ ᱞᱤᱧ᱾ ᱟᱨ ᱱᱟᱛᱮ ᱨᱮ ᱦᱚᱸ, ᱟᱨ ᱯᱷᱳᱴᱳ ᱱᱟ ᱢᱚᱴᱳ ᱪᱟᱵᱟᱭᱮᱱᱟ᱾ ᱛᱚ ᱛᱟᱣ ᱯᱷᱳᱴᱳ ᱫᱚ ᱟᱞᱚᱯᱮ ᱧᱮᱞᱟ, ᱟᱹᱞᱤᱧ ᱦᱚᱞ ᱨᱮ ᱪᱟᱞᱟᱜ ᱞᱟᱹᱜᱤᱫ ᱞᱤᱧ ᱱᱟᱦᱟᱜ, ᱱᱤᱛᱚᱜ ᱧᱮᱞ ᱞᱟᱹᱜᱤᱫ ᱯᱮ᱾ ᱟᱨ ᱱᱚᱣᱟ ᱜᱮ ᱵᱟᱲᱟᱭ ᱜᱮᱭᱟ ᱯᱮ, ᱢᱤᱫᱴᱟᱝ ᱜᱮ ᱦᱚᱞ ᱠᱷᱟᱹᱞᱤ ᱯᱨᱚᱛᱤᱵᱟᱨ ᱱᱚᱰᱮ ᱜᱮ ᱦᱳᱭ, ᱦᱤᱡᱩᱜᱼᱟ᱾ ᱵᱟᱞᱮᱥᱚᱨ ᱨᱮ ᱢᱤᱫᱴᱟᱝ ᱜᱮ ᱦᱚᱞ, ᱟᱹᱰᱤ ᱜᱟᱱ ᱛᱟᱦᱮᱸ ᱞᱮᱱᱟ, ᱯᱮᱭᱟ ᱯᱩᱱᱭᱟ ᱛᱟᱦᱮᱸ ᱞᱮᱱᱟ, ᱠᱤᱱᱛᱩ ᱱᱤᱛᱚᱜ ᱫᱚ ᱠᱚᱢ ᱤᱫᱤ ᱠᱟᱛᱮ, ᱠᱚᱢ ᱤᱫᱤ ᱠᱮᱜᱼᱟ ᱠᱚ᱾ ᱛᱚ ᱪᱚᱞᱚ ᱵᱷᱤᱛᱤᱨ ᱥᱮᱫ ᱵᱚᱞᱚ ᱞᱮᱱᱟ᱾ ᱪᱚ ᱱᱚᱣᱟ ᱨᱮ ᱪᱟᱞᱟᱜ ᱟᱞᱟᱝ᱾ ᱩᱯᱷ, ᱟᱹᱰᱤ ᱵᱚᱛᱚᱨ ᱜᱮ ᱵᱩᱡᱷᱟᱹᱣ ᱠᱤᱧ ᱱᱚᱣᱟ ᱞᱤᱯᱷᱴ ᱨᱮᱫᱚ᱾ ᱯᱷᱟᱭᱱᱟᱞᱤ ᱥᱮᱴᱮᱨ ᱦᱩᱭ ᱟᱠᱟᱱᱟᱞᱤᱧ, ᱦᱚᱲ ᱠᱚᱫᱚ ᱟᱹᱣᱨᱤ ᱥᱮᱴᱮᱨᱚᱜᱼᱟ ᱠᱚ, ᱟᱹᱞᱤᱧ ᱜᱮ ᱵᱚᱫᱷᱚᱭ ᱞᱟᱦᱟ ᱟᱠᱟᱱᱟᱞᱤᱧ᱾ ᱢᱟᱱᱮ ᱮᱠᱥᱟᱭᱤᱴᱢᱮᱱᱴ ᱨᱮ ᱢᱮᱱᱟᱜ ᱞᱤᱧᱟ ᱥᱮ, ᱟᱹᱰᱤ ᱫᱤᱱ ᱠᱷᱚᱱ ᱚᱵᱛᱟᱨ ᱚᱵᱛᱟᱨ ᱚᱵᱛᱟᱨᱚᱜ ᱠᱟᱱ ᱛᱟᱦᱮᱱᱟᱞᱤᱧ᱾ ᱵᱟᱝ, ᱱᱤᱛᱚᱜ 4:40 ᱦᱩᱭᱩᱜ ᱠᱟᱱᱟ, 5ᱴᱟ ᱠᱷᱚᱱ ᱢᱮᱱᱟᱜᱼᱟ ᱛᱚ, 5ᱴᱟ ᱠᱷᱚᱱ ᱢᱮᱱᱟᱜᱼᱟ᱾ ᱠᱤᱱᱛᱩ ᱱᱤᱛᱚᱜ ᱛᱮᱠᱚ ᱥᱮᱴᱮᱨᱚᱜ ᱠᱟᱛᱷᱟ᱾ ᱦᱮᱸ ᱛᱚ᱾ ᱥᱮ ᱟᱞᱟᱝ ᱜᱮ ᱡᱮᱢᱚᱱ ᱨᱚᱝ ᱴᱟᱭᱤᱢ ᱛᱮ ᱦᱮᱡ ᱟᱠᱟᱱᱟᱞᱤᱧ᱾ ᱥᱠᱨᱤᱱ ᱛᱮ ᱵᱟᱝ᱾ 5ᱴᱟ ᱜᱮ ᱛᱚ᱾ ᱚᱵᱛᱟᱨ ᱱᱟ? ᱦᱮᱸ, ᱛᱟᱦᱞᱮ ᱴᱷᱤᱠ ᱟᱪᱷᱮ᱾ ᱴᱷᱤᱠ ᱴᱟᱭᱤᱢ ᱨᱮᱜᱮ ᱢᱮᱱᱟᱜ ᱞᱟᱝᱟ᱾ ᱱᱮ᱾ ᱱᱚᱜᱼᱚ ᱱᱟ ᱨᱮ ᱟᱢ ᱡᱮ ᱚᱠᱟ ᱞᱟᱹᱭᱮᱫ ᱟᱢ, ᱱᱚᱣᱟ ᱛᱮᱫᱚ ᱵᱟᱝ ᱦᱩᱭᱩᱜᱼᱟ᱾ ᱚᱱᱟ ᱫᱚ ᱯᱩᱨᱟᱹ PVR ᱨᱮ ᱪᱟᱞᱟᱜᱼᱟ, ᱯᱩᱨᱟᱹ ᱵᱮᱥ ᱵᱷᱤᱭᱩ ᱧᱮᱞᱚᱜᱼᱟ᱾ ᱮᱠᱪᱩᱭᱮᱞᱤ ᱱᱚᱣᱟ ᱨᱮ ᱮᱰᱡᱟᱥᱴ ᱦᱩᱭᱩᱜᱼᱟ 3D᱾ ᱟᱨ ᱱᱤᱛ ᱫᱚ ᱪᱮᱫ ᱦᱚᱸ ᱥᱟᱣᱩᱱᱰ ᱵᱟᱝ ᱟᱸᱡᱚᱢᱚᱜᱼᱟ, ᱡᱷᱚᱛᱚ ᱦᱚᱲ ᱵᱷᱩᱲᱤ ᱠᱟᱜ ᱠᱚ᱾ ᱟᱨ ᱟᱹᱞᱤᱧ ᱢᱟ ᱢᱟᱭᱤᱠ ᱴᱟ ᱟᱹᱜᱩ ᱦᱤᱲᱤᱧ ᱟᱠᱟᱫ ᱞᱤᱧ᱾ ᱠᱟᱬᱟ, ᱪᱚᱥᱢᱟ ᱪᱮᱛᱟᱱ ᱨᱮ ᱪᱚᱥᱢᱟ᱾ ᱛᱚ ᱪᱚᱞᱚ, ᱛᱮᱦᱮᱧ ᱫᱚ ᱦᱳᱭ᱾ ᱟᱨ ᱯᱳᱥᱴᱟᱨ ᱯᱷᱳᱥᱴᱟᱨ ᱠᱚ ᱵᱟᱠᱚ ᱞᱟᱜᱟᱣ ᱟᱠᱟᱫ ᱠᱚ ᱚᱸᱰᱮ ᱵᱷᱤᱛᱤᱨ ᱨᱮ? ᱦᱳᱭ, ᱯᱳᱥᱴᱟᱨ ᱠᱚ ᱵᱟᱠᱚ ᱞᱟᱜᱟᱣ ᱟᱠᱟᱫ ᱠᱚ, ᱛᱚ ᱯᱷᱳᱴᱳ ᱢᱤᱫᱴᱟᱝ ᱩᱴᱷᱟᱹᱣ ᱞᱤᱧ, ᱯᱷᱳᱴᱳ ᱵᱟᱹᱞᱤᱧ ᱩᱴᱷᱟᱹᱣ ᱫᱟᱲᱮ ᱞᱮᱫᱟ ᱞᱤᱧ᱾ ᱟᱨ ᱱᱤᱛᱚᱜ ᱤᱧ ᱫᱩᱲᱩᱵ ᱫᱩᱲᱩᱵ ᱱᱚᱰᱮ ᱠᱷᱮᱞᱮᱫ ᱟᱹᱧ, ᱪᱮᱫ ᱮᱫ ᱟᱹᱧ ᱢᱤᱫᱴᱟᱝ ᱡᱤᱱᱤᱥ᱾ ᱥᱴᱳᱨᱤ ᱨᱮ ᱮᱢ ᱫᱟᱲᱮᱭᱟᱜ ᱠᱟᱹᱱᱟᱹᱧ ᱥᱮ ᱵᱟᱝᱟ, ᱟᱯᱮ ᱛᱟᱦᱚᱞᱮ ᱧᱮᱞ ᱫᱟᱲᱮᱭᱟᱜᱼᱟ ᱯᱮ᱾ ᱦᱟᱨᱟ ᱪᱟᱵᱟ᱾ ᱪᱮᱫ ᱤᱧ ᱧᱮᱞᱮᱜᱼᱟ ᱟᱢ ᱩᱱᱟᱹᱜ ᱤᱭᱟᱹ ᱠᱟᱛᱮ ᱫᱚ? ᱥᱮᱭ ᱛᱚ ᱪᱚᱥᱢᱟ ᱪᱮᱛᱟᱱ ᱨᱮᱜᱮ ᱦᱚᱨᱚᱜ ᱦᱩᱭᱩᱜᱼᱟ᱾ ᱢᱟᱱᱮ ᱚᱠᱚᱭᱟᱜ ᱪᱚᱥᱢᱟ ᱛᱟᱦᱮᱱ ᱜᱮᱭᱟ, ᱩᱱᱤᱭᱟᱜ ᱟᱹᱰᱤ ᱜᱟᱱ ᱯᱨᱚᱵᱞᱮᱢ ᱛᱟᱦᱮᱱ ᱜᱮᱭᱟ᱾ ᱮᱠ ᱫᱟᱜ ᱡᱟᱹᱯᱩᱫ ᱫᱤᱱ ᱨᱮ ᱢᱟᱱᱮ ᱪᱚᱥᱢᱟ ᱟᱛᱮ ᱦᱚᱸ ᱵᱟᱝ ᱩᱰᱩᱠ ᱜᱟᱱᱚᱜᱼᱟ, ᱟᱨ ᱢᱟᱱᱮ ᱵᱤᱱᱟ ᱪᱚᱥᱢᱟ ᱛᱮ ᱩᱰᱩᱠ ᱵᱟᱝ ᱜᱟᱱᱚᱜᱼᱟ᱾ ᱦᱳᱭ᱾ ᱟᱨ ᱚᱠᱚᱭ ᱠᱩᱥᱤᱜ ᱜᱮᱭᱟᱭ ᱫᱟᱜ ᱨᱮ ᱞᱚᱦᱚᱫ, ᱩᱱᱤ ᱦᱚᱸ ᱢᱟᱱᱮ ᱵᱮᱥ ᱞᱮᱠᱟ ᱵᱟᱭ ᱤᱱᱡᱚᱭ ᱫᱟᱲᱮᱭᱟᱜᱼᱟ, ᱦᱮᱸ? ᱟᱫᱚ ᱪᱚᱥᱢᱟ ᱚᱰᱚᱠ ᱠᱟᱛᱮ ᱟᱫᱚ ᱚᱰᱚᱠ ᱞᱮᱠᱷᱟᱱ ᱦᱚᱸ ᱯᱷᱤᱞ ᱵᱟᱝ ᱦᱤᱡᱩᱜᱼᱟ, ᱟᱨ ᱦᱚᱨᱚᱜ ᱞᱮᱠᱷᱟᱱ ᱦᱚᱸ ᱯᱷᱤᱞ ᱵᱟᱝ ᱦᱤᱡᱩᱜᱼᱟ᱾ ᱛᱚ ᱪᱚᱞᱚ, ᱤᱧ ᱥᱟᱵ ᱠᱟᱛᱮ ᱜᱮ ᱫᱩᱲᱩᱵ ᱟᱠᱟᱱᱟᱹᱧ᱾ ᱱᱚᱣᱟ ᱠᱷᱩᱞᱟᱹᱣ ᱞᱮᱠᱷᱟᱱ ᱜᱮ ᱵᱚᱞᱚᱱ ᱟᱹᱧ᱾ ᱤᱧ ᱫᱚ ᱫᱩᱲᱩᱵ ᱟᱠᱟᱱᱟᱹᱧ, ᱟᱹᱰᱤ ᱜᱟᱱ ᱵᱷᱤᱲ ᱜᱮᱭᱟ, ᱡᱷᱚᱛᱚ ᱪᱟᱞᱟᱣ ᱞᱮᱜᱮ, ᱛᱟᱨᱯᱚᱨᱮᱧ ᱪᱟᱞᱟᱜ ᱟᱹᱧ᱾ My journey of insurance and investments began at the same time. ᱱᱤᱛᱚᱜ ᱵᱨᱮᱠ᱾ ᱦᱳᱭ᱾ ᱢᱟᱱᱮ ᱢᱩᱵᱷᱤ ᱨᱮᱱᱟᱜ ᱛᱟᱞᱟ ᱠᱷᱚᱱ ᱜᱮ ᱯᱩᱨᱟᱹ ᱟᱫᱷᱟ ᱵᱨᱮᱠ ᱩᱛᱟᱹᱨ ᱮᱱᱟ᱾ ᱴᱤᱠᱤᱴ ᱯᱷᱞᱮᱠᱥᱤᱵᱚᱞ ᱯᱩᱨᱟᱹ ᱢᱚᱥᱛ ᱜᱮ ᱛᱟᱦᱮᱸ ᱞᱮᱱᱟ᱾ ᱦᱳᱭ᱾ ᱟᱫᱚ ᱠᱤᱪᱷᱩ ᱤᱭᱩᱱᱤᱠ ᱵᱮᱱᱟᱣ ᱟᱠᱟᱫ ᱠᱚ᱾ ᱪᱚᱞᱚ, ᱪᱚᱞᱚ, ᱧᱮᱞ ᱞᱮᱜᱮ ᱵᱚᱱ᱾ ᱠᱚᱢᱯᱞᱤᱴ ᱞᱮᱜᱮ᱾ ᱦᱟᱭ᱾ ᱠᱟᱹᱢᱤ ᱪᱮᱫ ᱞᱮᱠᱟ ᱦᱩᱭ ᱞᱮᱱᱟ? ᱯᱷᱟᱴᱟᱯᱷᱟᱴᱤ᱾ ᱦᱮᱸ? ᱯᱷᱟᱴᱟᱯᱷᱟᱴᱤ᱾ ᱠᱩᱥᱤ ᱞᱮᱱᱟᱢ? ᱪᱮᱠᱟ ᱧᱮᱞᱚᱜ ᱠᱟᱱᱟ ᱱᱚᱣᱟ ᱦᱮᱸᱫᱮ ᱪᱚᱥᱢᱟ ᱛᱮ ᱟᱨ ᱰᱟᱴᱟ ᱴᱟ ᱯᱩᱨᱟᱹ ᱥᱟᱫᱟ ᱥᱟᱫᱟ ᱧᱮᱞᱚᱜ ᱠᱟᱱᱟ᱾ ᱱᱚᱜᱼᱚ ᱱᱚᱣᱟ ᱮᱠᱪᱩᱭᱮᱞᱤ ᱥᱟᱥᱯᱮᱱᱥ ᱯᱟᱨᱴ ᱫᱚ ᱱᱩᱠᱩ ᱫᱚ ᱵᱚᱱᱫ ᱜᱮᱭᱟ ᱠᱚ᱾ ᱛᱚ ᱢᱩᱵᱷᱤ ᱢᱟ ᱯᱩᱨᱟᱹ ᱡᱷᱟᱠᱟ ᱱᱟᱠᱟ ᱛᱟᱦᱮᱸ ᱞᱮᱱᱟ, ᱫᱮᱠᱷᱤ ᱪᱟᱞᱟᱣ ᱞᱮᱜᱮ ᱞᱤᱧ᱾ ᱛᱚ ᱵᱮᱠ ᱴᱩ ᱱᱚᱨᱢᱟᱞ ᱞᱟᱭᱤᱯᱷ᱾ ᱱᱚᱰᱮ ᱜᱟᱹᱰᱤ ᱠᱚ ᱫᱚᱦᱚ ᱞᱮᱭᱟ ᱠᱚ, ᱚᱱᱟ ᱠᱷᱟᱹᱛᱤᱨ ᱮᱱᱟᱝ ᱨᱮ ᱱᱚᱣᱟ ᱯᱳᱥᱴᱟᱨ ᱥᱟᱢᱟᱝ ᱨᱮ ᱯᱤᱠᱪᱟᱨ ᱵᱟᱞᱮ ᱩᱴᱷᱟᱹᱣ ᱫᱟᱲᱮ ᱞᱮᱭᱟ ᱞᱮ, ᱟᱨ ᱱᱤᱛᱚᱜ ᱨᱩᱣᱟᱹᱲ ᱠᱟᱱᱟᱞᱮ᱾ ᱮᱱᱴᱨᱤ ᱥᱚᱢᱚᱭ ᱯᱷᱳᱴᱳ ᱩᱴᱷᱟᱹᱣ ᱠᱮᱭᱟ ᱞᱮ, ᱢᱮᱱᱠᱷᱟᱱ ᱱᱤᱭᱟᱹ ᱵᱟᱨ ᱫᱚ ᱩᱞᱴᱟᱹ᱾ ᱫᱚᱢᱮ ᱜᱮ ᱨᱟᱵᱟᱝ ᱵᱩᱡᱷᱟᱹᱜ ᱠᱟᱱᱟ᱾ ᱛᱚ ᱪᱚᱞᱚ ᱮᱠᱵᱟᱨᱮ ᱚᱲᱟᱜ ᱥᱮᱴᱮᱨ ᱠᱟᱛᱮ ᱛᱟᱨᱯᱚᱨ ᱨᱚᱯᱚᱲ ᱠᱟᱹᱱᱟᱹᱧ᱾ ᱧᱮᱞᱮ ᱯᱮ, ᱢᱩᱵᱷᱤ ᱢᱟ ᱧᱮᱞ ᱯᱚᱴᱟᱣᱮᱱᱟ, ᱱᱤᱛᱚᱜ ᱨᱟᱵᱟᱝ ᱠᱮᱫᱮ ᱚᱠᱟ ᱛᱟᱞᱟᱢᱟᱞᱟ ᱦᱚᱨ ᱨᱮ ᱛᱤᱸᱜᱩ ᱦᱚᱪᱚ ᱠᱟᱫᱤᱧᱟ᱾ ᱛᱟᱞᱟᱢᱟᱞᱟ ᱦᱚᱨ ᱫᱚ ᱵᱟᱝᱟ, ᱱᱚᱣᱟ ᱫᱚ ᱥᱴᱮᱥᱚᱱ ᱠᱟᱱᱟ ᱟᱞᱮᱭᱟᱜ᱾ ᱢᱟᱱᱮ, ᱦᱚᱭ ᱮᱛᱚ ᱵᱚᱞᱚᱱ ᱠᱟᱱᱟ, ᱚᱱᱟ ᱠᱷᱟᱹᱛᱤᱨ ᱛᱮ ᱵᱮᱥ ᱞᱮᱠᱟ ᱛᱚᱞ ᱠᱮᱜ ᱟᱹᱧ᱾ ᱱᱤᱛᱚᱜ ᱫᱩᱲᱩᱵ ᱟᱹᱧ ᱥᱮ ᱜᱟᱹᱰᱤ ᱨᱮ᱾ ᱫᱩᱲᱩᱵ, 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 ᱟᱨ ᱪᱚᱞᱚ᱾ ᱯᱩᱨᱟᱹ ᱯᱚᱭᱥᱟ ᱩᱥᱩᱞ ᱢᱩᱵᱷᱤ ᱛᱟᱦᱮᱸ ᱞᱮᱱᱟ, ᱟᱹᱰᱤ ᱢᱚᱡᱟ ᱵᱩᱡᱷᱟᱹᱣ ᱠᱮᱜᱼᱟ ᱞᱤᱧ᱾ ᱟᱹᱰᱤ ᱫᱤᱱ ᱯᱚᱨᱮ ᱱᱚᱝᱠᱟ ᱢᱟᱱᱮ ᱢᱤᱫᱴᱟᱝ ᱵᱮᱥ ᱢᱩᱵᱷᱤ ᱧᱮᱞ ᱠᱮᱜᱼᱟ ᱞᱤᱧ᱾ ᱟᱨ ᱟᱵᱛᱟᱨ ᱢᱟ ᱧᱮᱞ ᱟᱠᱟᱫ ᱯᱮ, ᱱᱚᱣᱟ ᱪᱮᱫ ᱞᱟᱹᱭ, ᱟᱨ ᱯᱨᱚᱛᱷᱚᱢ ᱯᱟᱨᱴ ᱡᱮᱢᱚᱱ ᱪᱚᱨᱚᱠ ᱦᱩᱭ ᱞᱮᱱᱟ, ᱱᱚᱣᱟ ᱦᱚᱸ ᱥᱚᱭ ᱥᱚᱭ ᱦᱩᱭ ᱠᱟᱱᱟ᱾ ᱪᱚᱞᱚ, ᱟᱹᱰᱤ ᱜᱟᱱ ᱠᱟᱛᱷᱟ ᱢᱮᱱᱟᱜᱼᱟ, ᱚᱲᱟᱜ ᱥᱮᱴᱮᱨ ᱠᱟᱛᱮ ᱨᱚᱯᱚᱲ ᱠᱟᱱᱟᱞᱤᱧ ᱦᱟᱸᱜ᱾ ᱛᱚ ᱧᱮᱞ ᱫᱟᱲᱮᱭᱟᱜ ᱠᱟᱱᱟ ᱯᱮ, ᱱᱤᱛᱚᱜ ᱯᱩᱨᱟᱹ ᱨᱩᱢ ᱛᱮ ᱥᱮᱴᱮᱨ ᱦᱩᱭᱱᱟᱞᱤᱧ ᱵᱟᱱᱟ ᱦᱚᱲ ᱛᱮᱜᱮ᱾ ᱟᱨ ᱢᱩᱵᱷᱤ ᱤᱧᱟᱹᱜ ᱯᱟᱦᱴᱟ ᱠᱷᱚᱱ ᱨᱤᱵᱷᱤᱭᱩ ᱮᱠᱫᱚᱢ ᱥᱚᱭ ᱥᱚᱭ, ᱮᱠᱫᱚᱢ ᱯᱷᱟᱴᱟᱯᱷᱟᱴᱤ ᱦᱩᱭ ᱠᱟᱱᱟ᱾ ᱟᱨ ᱱᱩᱭ ᱪᱮᱫ ᱞᱟᱹᱭᱟᱭ, ᱟᱢᱟᱜ ᱪᱮᱠᱟ ᱵᱩᱡᱷᱟᱹᱣ ᱮᱱᱟ? ᱯᱩᱨᱟᱹ ᱥᱚᱭ ᱥᱚᱭ ᱨᱮ, ᱯᱩᱨᱟᱹ ᱥᱚᱭ ᱥᱚᱭ, ᱢᱟᱱᱮ ᱤᱭᱩᱱᱤᱠ᱾ ᱟᱵᱚ ᱡᱮᱢᱛᱤ ᱵᱷᱟᱹᱵᱤᱭᱟᱵᱚᱱ, ᱩᱱᱠᱩ ᱩᱞᱴᱟᱹ ᱠᱚᱨᱟᱣ ᱦᱚᱪᱚ ᱟᱠᱟᱫ ᱠᱚ, ᱢᱟᱱᱮ ᱯᱩᱨᱟᱹ ᱦᱳᱭ, ᱢᱟᱱᱮ ᱟᱹᱰᱤ ᱫᱤᱱ ᱯᱚᱨᱮ ᱮᱠᱴᱩ ᱵᱮᱥ ᱵᱩᱡᱷᱟᱹᱣ ᱮᱱᱟ, ᱵᱟᱝᱠᱷᱟᱱ ᱤᱧ ᱡᱮ ᱠᱚᱴᱟ ᱪᱟᱞᱟᱣ ᱠᱟᱹᱱᱟᱹᱧ ᱡᱷᱚᱛᱚ ᱜᱮ ᱯᱷᱞᱚᱯ ᱦᱩᱭ ᱞᱮᱱᱟ ᱱᱟ᱾ ᱡᱮ ᱠᱚᱴᱟ ᱢᱟᱨᱵᱮᱞᱥ ᱨᱮᱱᱟᱜ ᱡᱮ ᱠᱚᱴᱟ ᱪᱟᱞᱟᱣ ᱞᱮᱱ ᱛᱟᱦᱮᱱᱤᱧ᱾ ᱦᱳᱭ᱾ ᱦᱮᱸ, ᱢᱟᱱᱮ ᱩᱱᱟᱹᱜᱴᱟ ᱵᱮᱥ ᱵᱟᱝ ᱦᱩᱭ ᱞᱮᱱᱟ᱾ ᱢᱟᱨᱵᱮᱞ ᱢᱟ ᱮᱱᱰ ᱜᱮᱢ, ᱤᱱᱯᱷᱤᱱᱤᱴᱤ ᱣᱟᱨ ᱢᱟ ᱵᱟᱝ ᱧᱮᱞ ᱟᱠᱟᱫᱟᱹᱧ᱾ ᱟᱨ ᱡᱮᱛᱮᱠᱤ ᱚᱱᱟ ᱯᱚᱨᱮ ᱨᱮᱱᱟᱜ ᱢᱩᱵᱷᱤ ᱧᱮᱞ ᱟᱠᱟᱫᱟᱹᱧ, ᱦᱳᱭ, ᱛᱚ ᱤᱱᱟᱹᱝ ᱦᱚᱞ ᱨᱮ ᱠᱷᱟᱥ ᱵᱟᱝ᱾ ᱵᱟᱝ ᱠᱷᱟᱥ ᱵᱩᱡᱷᱟᱹᱣ ᱞᱤᱧ᱾ ᱛᱷᱚᱨ ᱴᱟᱣ, ᱚᱱᱟ ᱛᱷᱚᱨ ᱵᱟᱝ, ᱵᱟᱝ, ᱛᱷᱚᱨ ᱫᱚ ᱵᱟᱝ, ᱛᱷᱚᱨ, ᱣᱟᱠᱟᱱᱰᱟ ᱯᱷᱚᱨᱮᱵᱷᱟᱨ ᱛᱟᱣ ᱦᱚᱭᱛᱳ ᱴᱷᱤᱠ ᱛᱟᱦᱮᱸ ᱞᱮᱱᱟ, ᱦᱳᱭ, ᱣᱟᱠᱟᱱᱰᱟ ᱯᱷᱚᱨᱮᱵᱷᱟᱨ ᱟᱹᱰᱤ ᱠᱟᱯᱷᱤ ᱵᱮᱥ ᱜᱮ ᱛᱟᱦᱮᱸ ᱞᱮᱱᱟ᱾ ᱠᱤᱱᱛᱩ ᱛᱷᱚᱨ ᱴᱟ ᱯᱩᱨᱟᱹ ᱠᱚᱢᱮᱰᱤ ᱛᱟᱦᱮᱸ ᱞᱮᱱᱟ, ᱯᱩᱨᱟᱹ ᱟᱨ ᱵᱟᱪᱪᱟ᱾ ᱱᱚᱣᱟ ᱯᱩᱨᱟᱹ ᱪᱮᱫ ᱞᱟᱹᱭ ᱜᱮᱭᱟ ᱠᱚ, ᱡᱩᱫᱤ ᱵᱟᱯᱮ ᱧᱮᱞ ᱟᱠᱟᱫ, ᱱᱤᱦᱟᱹᱛᱤ ᱧᱮᱞ ᱛᱟᱵᱚᱱ ᱯᱮ᱾ ᱟᱨ ᱥᱯᱚᱭᱞᱤᱝ, ᱥᱯᱚᱭᱞᱤᱝ᱾ ᱵᱟᱵᱟ, ᱟᱞᱚᱢ ᱥᱯᱚᱭᱞᱟᱨ᱾ ᱟᱨ ᱵᱟᱝ ᱥᱯᱚᱭᱞᱮᱫ ᱯᱮ, ᱟᱯᱮ ᱪᱟᱞᱟᱜ ᱯᱮ, ᱧᱮᱞ ᱯᱮ ᱟᱨ ᱠᱚᱢᱮᱱᱴ ᱨᱮ ᱞᱟᱹᱭ ᱛᱟᱵᱚᱱ ᱯᱮ ᱟᱯᱮ ᱦᱚᱸ ᱪᱮᱫ ᱞᱮᱠᱟ ᱵᱩᱡᱷᱟᱹᱣ ᱠᱮᱜᱼᱟ ᱯᱮ᱾ ᱟᱹᱞᱤᱧ ᱢᱟ ᱮᱠᱫᱚᱢ ᱯᱷᱟᱴᱟᱯᱷᱟᱴᱤ ᱜᱮ ᱵᱩᱡᱷᱟᱹᱣ ᱠᱮᱜᱼᱟ ᱞᱤᱧ᱾ ᱛᱚ ᱱᱤᱛᱚᱜ ᱟᱨ ᱚᱱᱠᱟ ᱪᱮᱫ ᱫᱚ ᱠᱟᱹᱢᱤ ᱵᱟᱹᱱᱩᱜᱼᱟ, ᱛᱮᱦᱮᱧᱟᱜ ᱫᱤᱱ ᱢᱟ ᱟᱹᱰᱤ ᱪᱚᱨᱚᱠ ᱜᱮ ᱠᱟᱴᱟᱭᱮᱱᱟ᱾ ᱱᱤᱛᱚᱜ ᱠᱟᱹᱴᱤᱡ ᱛᱤ ᱡᱟᱸᱜᱟ ᱠᱚ ᱟᱹᱨᱩᱵ ᱦᱩᱭᱩᱜᱼᱟ, ᱛᱟᱨᱯᱚᱨᱮ ᱛᱤᱠᱤᱱᱟᱜ ᱜᱮ ᱡᱷᱚᱛᱚ ᱵᱮᱱᱟᱣ ᱠᱟᱛᱮ ᱜᱮ ᱢᱮᱱᱟᱜᱼᱟ, ᱚᱱᱟ ᱠᱚᱜᱮ ᱱᱤᱛᱚᱜ ᱞᱚᱞᱚ ᱟᱹᱞᱤᱧ, ᱡᱚᱢ ᱟᱹᱞᱤᱧ᱾ ᱟᱨ ᱠᱤᱪᱷᱤ ᱢᱟᱱᱮ ᱠᱚᱭᱮᱠᱴᱟ ᱥᱟᱢᱟᱱ ᱞᱟᱛᱟᱨ ᱨᱮ ᱫᱚᱦᱚ ᱠᱟᱹᱧ, ᱤᱧᱟᱹᱜ ᱥᱮᱢᱯᱩ ᱠᱚ, ᱚᱱᱟ ᱠᱚ ᱟᱹᱣᱨᱤ ᱥᱟᱢᱵᱟᱭᱤᱧ ᱱᱟᱦᱟᱜ, ᱛᱚ ᱚᱱᱟ ᱠᱚ ᱱᱤᱛᱚᱜ ᱯᱮᱠᱤᱝ ᱨᱮ ᱥᱟᱢᱵᱟᱭᱤᱧ᱾ ᱟᱨ ᱡᱮ ᱞᱤᱥᱴ ᱵᱮᱱᱟᱣ ᱠᱟᱹᱧ, ᱚᱱᱟ ᱥᱳᱱᱟ ᱫᱤᱭᱮ ᱛᱮ ᱪᱮᱠ ᱦᱚᱪᱚᱭᱤᱧ ᱢᱤᱫᱴᱮᱱ ᱢᱤᱫᱴᱮᱱ ᱠᱟᱛᱮ᱾ ᱜᱟᱯᱟ ᱞᱚᱜᱚᱱ ᱞᱚᱜᱚᱱ ᱵᱷᱳᱨ ᱵᱷᱳᱨ ᱛᱮᱜᱮ ᱵᱮᱨᱮᱫ ᱦᱩᱭᱩᱜᱼᱟ, ᱮᱠᱫᱚᱢ ᱵᱮᱨᱮᱫ ᱠᱟᱛᱮ ᱜᱮ ᱩᱴᱷᱟᱹ ᱞᱤᱧ ᱱᱟᱦᱟᱜ᱾ ᱟᱨ ᱧᱮᱞ ᱫᱟᱲᱮᱭᱟᱜ ᱠᱟᱱᱟ ᱯᱮ ᱛᱤᱱᱟᱹᱜ ᱥᱮᱬᱟ ᱥᱮᱬᱟ ᱵᱮᱜᱽ, ᱚᱠᱚᱭ ᱜᱚᱜ ᱠᱟᱛᱮ ᱤᱫᱤᱭᱟᱭ, ᱱᱩᱭ ᱜᱚᱦᱚᱲ ᱠᱟᱛᱮ ᱤᱫᱤᱭᱟᱭ ᱱᱟᱦᱟᱜ᱾ ᱛᱚ ᱪᱚᱞᱚ, ᱛᱮᱦᱮᱧᱟᱜ ᱵᱷᱤᱰᱤᱭᱳ ᱱᱚᱝᱠᱟ ᱜᱮ ᱛᱟᱦᱮᱸ ᱞᱮᱱᱟ, ᱠᱟᱹᱴᱤᱡ ᱪᱩᱞᱩᱝ ᱥᱮᱭᱟᱨ ᱠᱮᱫ ᱯᱮᱭᱟᱹᱧ ᱡᱮ ᱪᱮᱫ ᱪᱤᱠᱟᱹᱭᱮᱫ ᱟᱹᱞᱤᱧ᱾ ᱱᱤᱛᱚᱜ ᱢᱟ ᱵᱷᱤᱰᱤᱭᱳ ᱠᱟᱹᱴᱤᱡ ᱢᱟᱱᱮ ᱵᱤᱡᱤ ᱛᱟᱦᱮᱸ ᱞᱮᱱᱟᱞᱤᱧ, ᱚᱱᱟ ᱠᱷᱟᱹᱛᱤᱨ ᱵᱷᱤᱰᱤᱭᱳ ᱵᱟᱹᱞᱤᱧ ᱠᱚᱨᱟᱣ ᱫᱟᱲᱮᱭᱟᱜ ᱠᱟᱱ ᱛᱟᱦᱮᱱᱟᱞᱤᱧ᱾ ᱛᱚ ᱠᱟᱹᱴᱤᱡ ᱪᱩᱞᱩᱝ ᱥᱮᱭᱟᱨ ᱠᱮᱫ ᱯᱮᱭᱟᱹᱧ᱾ ᱛᱚ ᱪᱚᱞᱚ, ᱛᱮᱦᱮᱧ ᱛᱚ ᱜᱩᱰ ᱱᱟᱭᱤᱴ᱾ ᱢᱟ, ᱱᱚᱣᱟ ᱫᱚ ᱦᱩᱰᱤᱧ ᱥᱟ ᱜᱮ ᱢᱤᱫᱴᱤᱡ ᱵᱷᱤᱰᱤᱭᱳ ᱛᱟᱦᱮᱸ ᱞᱮᱱᱟ, ᱟᱥᱟᱭᱟᱹᱧ ᱵᱷᱤᱰᱤᱭᱳ ᱠᱩᱥᱤᱭᱟᱜ ᱯᱮ ᱱᱟᱦᱟᱜ᱾ ᱦᱳᱭ᱾ ᱟᱨ ᱪᱮᱫ ᱞᱟᱹᱭᱟᱹᱧ, ᱨᱟᱹᱥᱠᱟᱹ ᱨᱮ ᱢᱮᱱᱟᱜ ᱞᱤᱧᱟ, ᱛᱚ ᱢᱩᱵᱷᱤ ᱦᱚᱸ ᱟᱹᱰᱤ ᱵᱮᱥ ᱜᱮ ᱛᱟᱦᱮᱸ ᱞᱮᱱᱟ᱾ ᱚᱠᱚᱭ ᱠᱚᱯᱮ ᱵᱟᱯᱮ ᱧᱮᱞ ᱟᱠᱟᱫ, ᱱᱤᱦᱟᱹᱛ ᱢᱤᱫ ᱡᱟᱭᱜᱟ ᱧᱮᱞ ᱯᱮ᱾ ᱛᱚ ᱪᱚᱞᱚ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱠᱮᱫ ᱞᱤᱧ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱮᱠᱫᱚᱢ ᱟᱞᱚ ᱯᱮ ᱦᱤᱲᱤᱧᱟ᱾ ᱟᱨ ᱟᱯᱮ ᱠᱚ ᱥᱚᱨᱮᱥ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱴᱟᱴᱟ, ᱵᱟᱭ ᱵᱟᱭ, ᱟᱨ ᱥᱟᱹᱜᱩᱱ ᱧᱤᱫᱟᱹ᱾ ᱫᱮᱠᱷᱟ ᱟᱵᱚᱱ ᱟᱵᱟᱨ ᱜᱟᱯᱟ᱾ ᱜᱟᱯᱟ ᱠᱷᱚᱱ ᱱᱟᱣᱟ ᱱᱟᱣᱟ ᱵᱮᱥ ᱵᱮᱥ ᱵᱷᱤᱰᱤᱭᱳ ᱟᱹᱜᱩᱭᱟᱞᱤᱧ ᱱᱟᱦᱟᱜ᱾ ᱴᱟᱴᱟ᱾